ᱡᱚᱦᱟᱨ ᱜᱮ ᱥᱟᱱᱟᱢ ᱠᱚᱜᱮ, ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱥᱟᱹᱜᱩᱱ ᱫᱟᱨᱟᱢ᱾ ᱱᱤᱛᱚᱜ ᱵᱚᱱ ᱧᱮᱞᱮᱫᱼᱟ ᱟᱵᱚ ᱥᱟᱶᱛᱟ ᱥᱟᱜᱟᱲ ᱤᱭᱩᱴᱩᱵᱽ ᱪᱮᱱᱮᱞ, ᱡᱟᱦᱟᱸ ᱜᱮ ᱱᱟᱜ ᱳᱰᱤᱥᱟ ᱯᱚᱱᱚᱛ ᱵᱟᱞᱮᱥᱚᱨ ᱦᱚᱱᱚᱛ ᱡᱟᱦᱟᱱᱟᱜ ᱨᱮᱢᱩᱣᱟ ᱵᱚᱱᱚᱛ ᱠᱷᱚᱱᱟᱜ ᱡᱟᱦᱟᱸ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱫ ᱛᱟᱞᱢᱟ ᱨᱟᱭᱨᱚᱝᱯᱩᱨ ᱦᱮᱰ ᱚᱯᱷᱤᱥ ᱛᱮᱠᱚ ᱥᱮᱴᱮᱨ ᱟᱠᱟᱱᱟ᱾ ᱱᱩᱠᱩ ᱜᱚᱢᱠᱮ ᱠᱚ ᱛᱮᱦᱮᱧ ᱚᱱᱟ ᱨᱮᱢᱩᱬᱟ ᱟᱠᱚ ᱵᱞᱚᱠ ᱡᱟᱭᱜᱟ ᱨᱮ ᱱᱟᱦᱟᱜ ᱢᱤᱫᱴᱟᱝ ᱚᱞ ᱤᱛᱩᱱ ᱟᱥᱲᱟ ᱵᱮᱨᱮᱫ ᱥᱟᱶ ᱥᱟᱶᱛᱮ BO office ᱢᱮᱱᱫᱚ ᱵᱨᱟᱧᱪ ᱟᱥᱮᱠᱟ ᱚᱯᱷᱤᱥ ᱦᱚᱸᱠᱚ ᱵᱮᱨᱮᱫᱟ᱾ ᱚᱱᱟ ᱞᱟᱹᱜᱤᱫ ᱛᱮ ᱡᱟᱦᱟᱸ ᱮᱯᱷᱤᱞᱤᱭᱮᱥᱚᱱ ᱤᱫᱤ ᱠᱚ ᱦᱮᱡ ᱞᱮᱱᱟ, ᱩᱱᱠᱩᱣᱟᱜ ᱢᱚᱪᱟ ᱠᱷᱚᱱ ᱢᱤᱫ ᱵᱟᱨ ᱯᱚᱫ ᱵᱚ ᱟᱸᱡᱚᱢᱟ᱾ ᱟᱹᱞᱤᱧᱟᱜ ᱩᱯᱨᱩᱢ ᱫᱚ ᱟᱨ ᱚᱲᱟᱜ ᱫᱚ ᱦᱩᱭᱩᱜ ᱠᱟᱱᱟ ᱵᱟᱞᱮᱥᱚᱨ, ᱵᱟᱞᱮᱥᱚᱨ ᱰᱤᱥᱴᱨᱤᱠᱴ ᱠᱟᱱᱟ᱾ ᱟᱨ ᱛᱮᱦᱮᱧ ᱱᱟᱜ ᱤᱧᱟᱹᱜ ᱧᱩᱛᱩᱢ ᱫᱚ ᱦᱩᱭᱩᱜ ᱠᱟᱱᱟ ᱠᱟᱞᱤᱪᱚᱨᱚᱱ ᱢᱟᱹᱡᱷᱤ᱾ ᱟᱨ ᱛᱮᱦᱮᱧ ᱟᱞᱮ ᱞᱮ ᱦᱮᱡ ᱞᱮᱱᱟ ᱦᱩᱭᱩᱜ ᱠᱟᱱᱟ ᱱᱚᱰᱮ ᱟᱵᱚ ᱨᱟᱭᱨᱚᱝᱯᱩᱨ ᱟᱵᱚ ᱟᱥᱮᱠᱟ ᱵᱳᱨᱰ ᱚᱯᱷᱤᱥ ᱛᱮ, ᱡᱟᱦᱟᱸ ᱦᱩᱭᱩᱜ ᱠᱟᱱᱟ ᱜᱩᱨᱩ ᱜᱚᱢᱠᱮ ᱛᱟᱹᱠᱤᱱᱟᱜ ᱡᱟᱦᱟᱸ ᱦᱩᱭᱩᱜ ᱠᱟᱱᱟ ᱚᱠᱟ ᱪᱤᱠᱤ ᱠᱤᱱ ᱫᱚᱦᱚ ᱟᱠᱟᱫᱼᱟ, ᱚᱠᱟ ᱪᱤᱠᱤ ᱛᱮ ᱟᱵᱚ ᱱᱤᱛᱚᱜ ᱵᱚᱱ ᱚᱞᱚᱜ ᱠᱟᱱᱟ, ᱚᱠᱟ ᱪᱤᱠᱤ ᱛᱮ ᱱᱤᱛᱚᱜ ᱟᱵᱚ ᱵᱚᱱ ᱥᱤᱠᱠᱷᱤᱛᱚᱜ ᱠᱟᱱᱟ, ᱛᱚ ᱚᱱᱟ ᱥᱠᱩᱞ ᱞᱟᱹᱜᱤᱫ ᱛᱮ ᱟᱨ ᱢᱤᱫᱴᱮᱱ ᱪᱟᱸᱜᱟ ᱥᱮᱢᱞᱮᱫ ᱞᱟᱹᱜᱤᱫ ᱛᱮ ᱟᱞᱮ ᱦᱮᱡ ᱞᱮᱱ ᱛᱟᱦᱮᱸᱫ ᱛᱮᱦᱮᱧ ᱱᱚᱰᱮ ᱦᱩᱭᱩᱜ ᱠᱟᱱᱟ ᱨᱟᱭᱨᱚᱝᱯᱩᱨ ᱛᱮ᱾ ᱟᱨ ᱛᱮᱦᱮᱧ ᱚᱱᱟ ᱜᱮ ᱱᱟᱜ ᱦᱩᱭᱩᱜ ᱠᱟᱱᱟ ᱜᱚᱢᱠᱮ ᱛᱟᱠᱚ ᱛᱮᱦᱮᱧ ᱟᱞᱮ ᱠᱚ ᱮᱢᱟᱜ ᱞᱮᱭᱟ ᱦᱩᱭᱩᱜ ᱠᱟᱱᱟ ᱚᱱᱟ ᱚᱞ ᱤᱛᱩᱱ ᱟᱥᱲᱟ ᱨᱮᱭᱟᱜ ᱦᱩᱭᱩᱜ ᱠᱟᱱᱟ ᱪᱟᱸᱜᱟ ᱥᱮᱢᱞᱮᱫ ᱥᱟᱶᱛᱮ ᱚᱞ ᱤᱛᱩᱱ ᱟᱥᱲᱟ ᱠᱚ ᱮᱢ ᱟᱠᱟᱫ ᱞᱮᱭᱟ᱾ ᱟᱪᱪᱷᱟ ᱜᱚᱢᱠᱮ, ᱢᱤᱫᱴᱟᱝ ᱱᱚᱰᱮ ᱠᱩᱠᱞᱤ ᱦᱤᱡᱩᱜ ᱠᱟᱱᱟ ᱡᱮ ᱵᱟᱝᱟ, ᱠᱤᱪᱷᱩ ᱫᱤᱱ ᱢᱟᱲᱟᱝ ᱨᱮ ᱡᱟᱦᱟᱸ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫᱟᱜ ᱟᱹᱭᱩᱨ ᱦᱚᱛᱮᱛᱮ ᱢᱤᱫᱴᱟᱝ ᱱᱚᱰᱮ ᱟᱹᱰᱤ ᱢᱟᱨᱟᱝ ᱥᱮᱱᱮᱞᱮᱫ ᱦᱩᱭ ᱞᱮᱱᱟ, ᱤᱱᱴᱟᱨᱱᱮᱥᱱᱮᱞ ᱥᱮᱱᱮᱞᱮᱫ, ᱚᱱᱟ ᱪᱮᱛᱟᱱ ᱨᱮ ᱠᱤᱪᱷᱤ ᱜᱟᱱ ᱦᱚᱲ, ᱟᱵᱚᱨᱮᱱ ᱦᱚᱲ ᱠᱚᱜᱮ ᱵᱟᱫᱷᱟ ᱠᱚ ᱥᱨᱤᱥᱴᱤᱭᱮᱫ ᱛᱟᱦᱮᱱ ᱡᱮ ᱵᱟᱝᱟ, ᱡᱟᱦᱟᱸ ᱥᱳᱥᱟᱞ ᱢᱤᱰᱤᱭᱟ ᱠᱚᱨᱮ ᱦᱚᱸ ᱱᱚᱝᱠᱟ ᱟᱲᱟᱜ ᱞᱮᱱᱟ ᱡᱮ ᱵᱟᱝᱟ ᱟᱥᱮᱠᱟ ᱪᱮᱫ ᱦᱚᱸ ᱵᱟᱭ ᱠᱟᱹᱢᱤ ᱠᱟᱱᱟ, ᱱᱚᱣᱟ ᱦᱚᱸ ᱥᱳᱥᱟᱞ ᱢᱤᱰᱤᱭᱟ ᱨᱮ ᱧᱮᱞ ᱞᱮᱱᱟ᱾ ᱤᱱᱟᱹᱠᱷᱟᱱ ᱟᱯᱮ ᱛᱮᱦᱮᱧ ᱢᱚᱭᱩᱨᱵᱷᱚᱸᱡᱽ ᱫᱤᱥᱚᱢ ᱯᱟᱨᱚᱢ ᱠᱷᱚᱱᱟᱜ ᱯᱮ ᱦᱮᱡ ᱟᱠᱟᱱᱟ, ᱵᱟᱞᱮᱥᱚᱨ ᱠᱷᱚᱱᱟᱜ ᱯᱮ ᱦᱮᱡ ᱟᱠᱟᱱᱟ, ᱛᱮᱦᱮᱧ ᱡᱟᱦᱟᱸ ᱛᱤᱱᱟᱹᱜ ᱜᱮ ᱠᱟᱹᱢᱤᱭᱟᱹ ᱠᱚ ᱢᱮᱱᱟᱜ ᱠᱚᱣᱟ, ᱛᱮᱦᱮᱧᱟᱜ ᱢᱩᱬᱩᱫ ᱛᱟᱞᱢᱟ ᱨᱮ ᱡᱟᱦᱟᱸ ᱛᱤᱱᱟᱹᱜ ᱜᱮ ᱠᱟᱹᱢᱤᱭᱟᱹ ᱠᱚ ᱢᱮᱱᱟᱜ ᱠᱚᱣᱟ, ᱯᱨᱮᱥᱤᱰᱮᱱᱴ, ᱥᱮᱠᱨᱮᱴᱟᱨᱤ, ᱪᱮᱭᱟᱨᱢᱮᱱ ᱠᱚ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱟᱯᱮ ᱪᱮᱫ ᱞᱮᱠᱟ ᱯᱮ ᱵᱩᱡᱷᱟᱹᱣ ᱠᱮᱫ ᱠᱚᱣᱟ? ᱵᱟᱝᱟ ᱜᱚᱢᱠᱮ, ᱟᱨ ᱢᱤᱫᱴᱟᱝ ᱠᱟᱛᱷᱟ ᱵᱤᱱ ᱞᱟᱹᱭ ᱠᱮᱜᱼᱟ, ᱦᱩᱭᱩᱜ ᱠᱟᱱᱟ ᱡᱮ ᱟᱵᱚᱣᱟᱜ ᱦᱩᱭᱩᱜ ᱠᱟᱱᱟ ᱚᱞᱪᱤᱠᱤ ᱟᱥᱮᱠᱟ ᱵᱟᱭ ᱠᱟᱹᱢᱤ ᱠᱟᱱᱟ᱾ ᱚᱱᱠᱟ ᱡᱩᱫᱤ ᱵᱟᱭ ᱠᱟᱹᱢᱤ ᱠᱟᱱ ᱠᱷᱟᱱ ᱫᱚ ᱦᱩᱭᱩᱜ ᱠᱟᱱᱟ ᱛᱮᱦᱮᱧ ᱟᱞᱮ ᱞᱮ ᱦᱮᱡ ᱟᱠᱟᱱᱟ ᱦᱩᱭᱩᱜ ᱠᱟᱱᱟ ᱵᱟᱞᱮᱥᱚᱨ ᱠᱷᱚᱱ ᱢᱚᱭᱩᱨᱵᱷᱚᱸᱡᱽ ᱪᱮᱫᱟᱜ ᱞᱮ ᱦᱮᱡ ᱟᱠᱟᱱᱟ? ᱛᱚ ᱟᱥᱮᱠᱟ ᱠᱟᱹᱢᱤ ᱠᱟᱱ ᱠᱷᱟᱹᱛᱤᱨ ᱛᱮᱜᱮ ᱥᱮ ᱟᱞᱮ ᱞᱮ ᱦᱮᱡ ᱟᱠᱟᱱᱟ᱾ ᱟᱥᱮᱠᱟ ᱛᱮ ᱦᱚᱲ ᱠᱚ ᱪᱟᱹᱠᱨᱤ ᱵᱟᱹᱠᱨᱤ ᱠᱮᱜᱼᱟ ᱠᱚ, ᱟᱥᱮᱠᱟ ᱛᱮ ᱦᱩᱭᱩᱜ ᱠᱟᱱᱟ ᱚᱞᱪᱤᱠᱤ ᱛᱮ ᱦᱚᱲ ᱠᱚ ᱪᱟᱹᱠᱨᱤᱭᱮᱜᱼᱟ ᱠᱚ, ᱜᱚᱴᱟ ᱜᱮ ᱢᱮᱱᱟᱜ ᱛᱟᱵᱚᱱᱟ ᱟᱵᱚᱣᱟᱜ ᱩᱱᱟᱹᱜ ᱵᱷᱚᱨᱟ ᱰᱤᱥᱴᱨᱤᱠᱴ ᱨᱮᱦᱚᱸ ᱟᱵᱚᱣᱟᱜ ᱥᱠᱩᱞ ᱢᱮᱱᱟᱜᱼᱟ, ᱟᱥᱮᱠᱟ ᱨᱮᱭᱟᱜ ᱥᱠᱩᱞ ᱢᱮᱱᱟᱜᱼᱟ᱾ ᱦᱮᱸ, ᱛᱚ ᱦᱚᱲ ᱢᱮᱱ ᱞᱮᱫᱚ ᱦᱩᱭᱩᱜ ᱠᱟᱱᱟ ᱱᱚᱣᱟ ᱫᱚ ᱵᱚᱱ ᱢᱤᱫᱴᱟᱝ ᱦᱩᱭᱩᱜ ᱠᱟᱱᱟ, ᱟᱫᱚ ᱢᱤᱫᱴᱟᱝ ᱡᱟᱦᱟᱸ ᱠᱚ ᱢᱮᱱ ᱠᱮᱫ ᱠᱟᱛᱷᱟ, ᱫᱤᱠᱩ ᱠᱟᱛᱷᱟ ᱠᱟᱱᱟ, ᱢᱤᱫᱴᱟᱝ ᱴᱷᱟᱵᱚᱜ ᱞᱮᱠᱟᱱ ᱡᱤᱱᱤᱥ ᱠᱟᱱᱟ, ᱦᱩᱭᱩᱜ ᱠᱟᱱᱟ ᱢᱤᱫᱴᱟᱝ ᱦᱚᱲ ᱟᱵᱚᱣᱟᱜ ᱚᱠᱟᱱᱟᱜ ᱡᱤᱱᱤᱥ ᱦᱚᱸ, ᱟᱵᱚᱣᱟᱜ ᱚᱞᱪᱤᱠᱤ ᱡᱤᱱᱤᱥ ᱚᱠᱟ ᱠᱚ ᱟᱫ ᱞᱟᱹᱜᱤᱫ ᱛᱮᱠᱚ ᱚᱱᱟ ᱫᱚᱠᱚ ᱩᱱᱠᱩ ᱠᱚ ᱢᱤᱫᱴᱟᱝ ᱠᱚ ᱤᱭᱟᱹ ᱟᱠᱟᱫᱼᱟ ᱠᱚ, ᱢᱤᱫᱴᱟᱝ ᱠᱚ ᱴᱷᱟᱹᱣᱠᱟᱹ ᱟᱠᱟᱫᱼᱟ ᱡᱮ ᱦᱩᱭᱩᱜ ᱠᱟᱱᱟ ᱟᱠᱚᱣᱟᱜ ᱱᱤᱛᱚᱜ ᱦᱩᱭᱩᱜ ᱠᱟᱱᱟ ᱚᱞᱪᱤᱠᱤ ᱟᱥᱮᱠᱟ ᱛᱮ ᱟᱹᱰᱤᱜᱟᱱ ᱡᱤᱱᱤᱥ ᱦᱩᱭ ᱫᱟᱲᱮᱭᱟᱜ ᱠᱟᱱᱟ, ᱡᱟᱦᱟᱸ ᱠᱤ ᱱᱤᱛᱚᱜ ᱦᱩᱭᱩᱜ ᱠᱟᱱᱟ ᱚᱞᱪᱤᱠᱤ ᱟᱥᱮᱠᱟ ᱪᱮᱫ ᱞᱮᱠᱟ ᱛᱮᱠᱚ ᱵᱚᱱ ᱦᱤᱲᱤᱧ ᱦᱚᱪᱚ ᱠᱚᱣᱟ, ᱱᱤᱛᱚᱜ ᱟᱵᱚᱣᱟᱜ ᱰᱟᱦᱟᱨ ᱛᱮ ᱚᱠᱟ ᱞᱮᱠᱟ ᱛᱮᱵᱚᱱ ᱛᱟᱲᱟᱢ ᱠᱚᱣᱟ, ᱦᱩᱭᱩᱜ ᱠᱟᱱᱟ ᱪᱷᱟᱹᱛᱤᱠ ᱰᱟᱦᱟᱨ ᱛᱮ ᱪᱮᱫ ᱞᱮᱠᱟ ᱛᱮᱵᱚᱱ ᱛᱟᱲᱟᱢ ᱠᱚᱣᱟ᱾ ᱤᱱᱟᱹ ᱠᱷᱟᱱ ᱫᱚ ᱱᱚᱰᱮ ᱫᱚ ᱱᱟᱦᱟᱜ ᱡᱟᱦᱟᱸ ᱛᱮᱜᱮ ᱟᱵᱚ ᱠᱚ ᱵᱟᱫᱷᱟ ᱵᱚ ᱮᱢᱟ ᱵᱚᱱ ᱠᱟᱱᱟ, ᱩᱱᱠᱩ ᱫᱚ ᱱᱟᱦᱟᱜ ᱫᱤᱠᱩᱣᱟᱜ ᱠᱟᱛᱷᱟ ᱛᱮ ᱪᱟᱞᱟᱣ ᱠᱟᱛᱮ ᱱᱚᱰᱮ ᱟᱥᱮᱠᱟ ᱨᱮ ᱟᱵᱚᱨᱮᱱ ᱦᱚᱲ ᱜᱮ ᱟᱵᱚ ᱵᱟᱫᱷᱟ ᱠᱚ ᱮᱢᱟ ᱵᱚᱱ ᱠᱟᱱᱟ, ᱱᱚᱝᱠᱟ ᱵᱩᱡᱷᱟᱹᱜ ᱠᱟᱱᱟ ᱟᱹᱵᱤᱱᱟᱜ ᱩᱭᱦᱟᱹᱨ? ᱱᱤᱦᱟᱹᱛ ᱜᱮ ᱱᱟᱦᱟᱜ᱾ ᱛᱚ ᱦᱩᱭᱩᱜ ᱠᱟᱱᱟ, ᱱᱚᱣᱟ ᱫᱚ ᱱᱟᱦᱟᱜ ᱦᱩᱭᱩᱜ ᱠᱟᱱᱟ ᱟᱵᱚ ᱱᱟᱦᱟᱜ ᱱᱩᱠᱩ ᱪᱷᱟᱹᱛᱤᱠᱟᱜ ᱰᱟᱦᱟᱨ ᱛᱮᱜᱮ ᱪᱟᱞᱟᱣ ᱠᱟᱛᱮ ᱜᱮ ᱱᱟᱦᱟᱜ ᱦᱩᱭᱩᱜ ᱠᱟᱱᱟ ᱟᱵᱚ ᱟᱥᱮᱠᱟ ᱠᱚᱣᱟᱜ ᱦᱩᱭᱩᱜ ᱠᱟᱱᱟ ᱠᱤ ᱚᱞᱪᱤᱠᱤ ᱠᱚᱨᱮ ᱟᱵᱚᱣᱟᱜ ᱡᱟᱦᱟᱸ ᱜᱮ ᱢᱮᱱᱟᱜᱼᱟ ᱦᱩᱭᱩᱜ ᱠᱟᱱᱟ, ᱡᱟᱦᱟᱸ ᱜᱮ ᱱᱚᱣᱟ, ᱡᱟᱦᱟᱸ ᱠᱚ ᱟᱹᱜᱩ ᱞᱮᱫᱼᱟ ᱜᱚᱢᱠᱮ ᱛᱟᱠᱚ ᱠᱚ, ᱚᱱᱟ ᱠᱚ ᱱᱟᱦᱟᱜ ᱠᱚ ᱦᱤᱲᱤᱧ ᱦᱚᱪᱚᱭᱮᱫ ᱵᱚᱱᱟ ᱟᱫᱚ᱾ ᱟᱪᱪᱷᱟ, ᱟᱭᱢᱟ ᱥᱟᱨᱦᱟᱣ ᱜᱚᱢᱠᱮ᱾ ᱵᱟᱞᱮᱥᱚᱨ ᱥᱟᱺᱜᱤᱧ ᱫᱤᱥᱚᱢ ᱠᱷᱚᱱᱟᱜ ᱦᱮᱡ ᱥᱮᱴᱮᱨ ᱟᱠᱟᱱ ᱡᱟᱦᱟᱱᱟᱜ ᱱᱚᱰᱮ ᱟᱵᱚ ᱦᱮᱰ ᱚᱯᱷᱤᱥ ᱨᱟᱭᱨᱚᱝᱯᱩᱨ ᱟᱥᱮᱠᱟ ᱨᱮᱱᱟᱝ, ᱛᱚᱵᱮ ᱠᱷᱟᱱ ᱱᱚᱣᱟ ᱯᱟᱦᱴᱟ ᱥᱮᱱ ᱠᱷᱚᱱ ᱟᱹᱰᱤ ᱟᱭᱢᱟ ᱥᱟᱨᱦᱟᱣ᱾ ᱱᱚᱝᱠᱟ ᱜᱮ ᱟᱨᱦᱚᱸ ᱦᱤᱡᱩᱜ ᱢᱟ, ᱫᱤᱥᱚᱢ ᱦᱚᱲ ᱠᱚ ᱱᱚᱰᱮ ᱠᱷᱚᱱᱟᱜ ᱮᱯᱷᱤᱞᱤᱭᱮᱥᱚᱱ ᱤᱫᱤ ᱢᱟ, ᱡᱟᱭᱜᱟ ᱡᱟᱭᱜᱟ ᱨᱮ ᱵᱨᱟᱧᱪ ᱟᱥᱮᱠᱟ ᱠᱷᱩᱞᱟᱹᱣ ᱠᱟᱛᱮᱫ ᱚᱞ ᱤᱛᱩᱱ ᱟᱥᱲᱟ ᱠᱚᱵᱚ ᱠᱷᱩᱞᱟᱹᱭᱟ᱾ ᱚᱱᱟ ᱥᱟᱶᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫᱟᱜ ᱡᱟᱸᱜᱮ ᱫᱟᱨᱟᱢ ᱵᱚ ᱛᱤᱸᱜᱩᱱ ᱠᱟᱱᱟ, ᱱᱚᱣᱟ ᱠᱚᱫᱚ ᱟᱞᱚᱵᱚᱱ ᱛᱤᱸᱜᱩᱱ ᱢᱟ, ᱱᱮᱦᱚᱨᱚᱜ ᱠᱟᱱᱟ᱾ ᱱᱚᱣᱟ ᱫᱚ ᱟᱵᱚᱣᱟᱜ ᱥᱚᱝᱜᱚᱴᱷᱚᱱ, ᱟᱵᱚᱣᱟᱜ ᱡᱚᱛᱚ ᱦᱚᱲᱟᱜ ᱥᱚᱝᱜᱚᱴᱷᱚᱱ ᱠᱟᱱᱟ᱾ ᱜᱩᱨᱩ ᱜᱚᱢᱠᱮ ᱛᱟᱠᱚ ᱱᱚᱣᱟ ᱩᱭᱦᱟᱹᱨ ᱠᱟᱛᱮ, ᱜᱩᱨᱩ ᱜᱚᱢᱠᱮ ᱱᱚᱣᱟ ᱩᱭᱦᱟᱹᱨ ᱠᱟᱛᱮ ᱟᱵᱚ ᱥᱚᱝᱜᱚᱴᱷᱚᱱ ᱨᱮᱱᱟᱜ ᱱᱚᱣᱟ ᱮᱱᱟᱝ ᱜᱮ ᱟᱵᱚ ᱟᱹᱫᱤᱵᱟᱹᱥᱤ ᱠᱚᱣᱟᱜ ᱚᱥᱛᱤᱛᱛᱚ᱾ ᱜᱚᱢᱠᱮ, ᱛᱮᱦᱮᱧ ᱱᱟᱜ ᱟᱯᱮ ᱡᱟᱦᱟᱸ ᱯᱮ ᱦᱮᱡ ᱟᱠᱟᱱᱟ ᱵᱟᱞᱮᱥᱚᱨ ᱠᱷᱚᱱᱟᱜ, ᱟᱯᱮ ᱵᱤᱳ ᱟᱥᱮᱠᱟ ᱵᱮᱨᱮᱫ ᱥᱟᱶ ᱥᱟᱶᱛᱮ ᱱᱟᱦᱟᱜ ᱚᱞᱪᱤᱠᱤ ᱟᱥᱲᱟ ᱯᱮ ᱵᱮᱨᱮᱫᱟ, ᱱᱚᱣᱟ ᱤᱫᱤ ᱠᱟᱛᱮ ᱟᱹᱵᱤᱱ ᱪᱮᱫ ᱵᱤᱱ ᱞᱟᱹᱭᱮᱜᱼᱟ? ᱦᱳᱭ, ᱟᱫᱚ ᱟᱹᱞᱤᱧᱟᱜ ᱫᱚ ᱢᱮᱱ ᱠᱟᱛᱷᱟ ᱦᱩᱭᱩᱜ ᱠᱟᱱᱟ ᱫᱚ ᱵᱟᱞᱮᱥᱚᱨ ᱨᱮ ᱱᱚᱝᱠᱟ ᱵᱟᱭ ᱛᱟᱦᱮᱸ ᱠᱟᱱᱟ ᱡᱮ ᱥᱟᱱᱛᱟᱲ ᱞᱟᱹᱜᱤᱫ ᱠᱚ ᱱᱚᱝᱠᱟ ᱚᱞᱚᱜ ᱥᱩᱵᱤᱫᱷᱟ ᱠᱚ ᱞᱟᱹᱜᱤᱫ ᱠᱚ᱾ ᱛᱚ ᱚᱱᱟ ᱠᱷᱟᱹᱛᱤᱨ ᱛᱮ ᱦᱩᱭᱩᱜ ᱠᱟᱱᱟ ᱟᱞᱮ ᱱᱚᱝᱠᱟ ᱦᱩᱭᱩᱜ ᱠᱟᱱᱟ ᱵᱞᱚᱠ ᱯᱚᱧᱪᱟᱭᱮᱛ ᱡᱚᱛᱚ ᱫᱩᱲᱩᱵ ᱠᱟᱛᱮ ᱢᱤᱫᱴᱟᱝ ᱢᱤᱴᱤᱝ ᱞᱮ ᱴᱷᱟᱹᱣᱠᱟᱹ ᱠᱟᱛᱮ ᱛᱮᱦᱮᱧ ᱦᱩᱭᱩᱜ ᱠᱟᱱᱟ ᱟᱞᱮ ᱛᱮᱦᱮᱧ ᱱᱚᱰᱮ ᱠᱷᱚᱱ ᱢᱤᱫᱴᱟᱝ ᱚᱞᱪᱤᱠᱤ ᱱᱚᱝᱠᱟ ᱤᱛᱩᱱ ᱟᱥᱲᱟ ᱟᱨ ᱚᱱᱟ ᱥᱟᱶᱛᱮ ᱢᱤᱫ ᱪᱟᱸᱜᱟ ᱥᱮᱢᱞᱮᱫ ᱞᱮ ᱤᱫᱤ ᱠᱮᱜᱼᱟ, ᱡᱟᱦᱟᱸ ᱠᱚ ᱦᱩᱭᱩᱜ ᱠᱟᱱᱟ ᱢᱤᱫᱴᱟᱝ ᱵᱟᱞᱮᱥᱚᱨ ᱨᱮ ᱦᱩᱭᱩᱜ ᱠᱟᱱᱟ ᱵᱤᱳ ᱚᱯᱷᱤᱥ ᱞᱮᱠᱟ ᱛᱟᱦᱮᱱᱟ, ᱡᱟᱦᱟᱸ ᱠᱚᱱᱴᱨᱳᱞ ᱨᱮ ᱟᱞᱮ ᱠᱚᱣᱟᱜ ᱦᱩᱭᱩᱜ ᱠᱟᱱᱟ ᱟᱨ ᱮᱴᱟᱜ ᱚᱞ ᱤᱛᱩᱱ ᱟᱥᱲᱟ ᱥᱠᱩᱞ ᱠᱚ ᱛᱟᱦᱮᱱᱟ᱾ ᱛᱚ ᱚᱱᱟ ᱦᱤᱥᱟᱹᱵ ᱛᱮ ᱦᱩᱭᱩᱜ ᱠᱟᱱᱟ ᱤᱧ ᱦᱚᱸᱧ, ᱟᱞᱮ ᱦᱚᱸᱞᱮ ᱵᱷᱟᱹᱵᱤᱭᱮᱫᱼᱟ ᱦᱩᱭᱩᱜ ᱠᱟᱱᱟ ᱟᱞᱮ ᱛᱚᱨᱚᱯ ᱛᱮ, ᱟᱞᱮ ᱵᱟᱢᱯᱚᱫᱟ ᱦᱩᱭᱩᱜ ᱠᱟᱱᱟ ᱨᱮᱢᱩᱱᱟ ᱛᱚᱨᱚᱯ ᱛᱮ ᱟᱞᱮ ᱦᱚᱸᱞᱮ ᱞᱟᱹᱭᱮᱫᱼᱟ ᱡᱮ ᱟᱨ ᱚᱠᱚᱭ ᱠᱚ ᱢᱮᱱᱟᱜ ᱠᱚᱣᱟ ᱱᱚᱝᱠᱟ ᱜᱮ ᱦᱩᱭᱩᱜ ᱠᱟᱱᱟ ᱥᱩᱨ ᱠᱚᱨᱮ ᱤᱛᱩᱱ ᱟᱥᱲᱟ ᱥᱠᱩᱞ ᱠᱚ ᱱᱚᱝᱠᱟ ᱠᱷᱩᱞᱟᱹᱣ ᱥᱟᱱᱟᱭᱮᱫ ᱠᱚᱣᱟ, ᱛᱚ ᱟᱞᱮ ᱥᱟᱞᱟᱜ ᱱᱚᱝᱠᱟ ᱜᱮ ᱦᱩᱭᱩᱜ ᱠᱟᱱᱟ ᱯᱷᱳᱱ ᱛᱮ ᱦᱩᱭᱩᱜ ᱠᱟᱱᱟ ᱠᱚᱱᱴᱟᱠᱴ ᱛᱮᱠᱚ ᱛᱟᱦᱮᱱ ᱢᱟ, ᱟᱨ ᱱᱚᱝᱠᱟ ᱜᱮ ᱦᱩᱭᱩᱜ ᱠᱟᱱᱟ ᱟᱞᱮ ᱥᱟᱞᱟᱜ ᱦᱩᱭᱩᱜ ᱠᱟᱱᱟ ᱡᱳᱜᱟᱡᱳᱜᱽ ᱦᱚᱸ ᱛᱟᱦᱮᱱ ᱢᱟ᱾ ᱟᱨ ᱵᱟᱞᱮᱥᱚᱨ ᱨᱮ ᱦᱩᱭᱩᱜ ᱠᱟᱱᱟ ᱟᱨᱦᱚᱸ ᱱᱚᱝᱠᱟ ᱜᱮ ᱦᱩᱭᱩᱜ ᱠᱟᱱᱟ ᱚᱞ ᱤᱛᱩᱱ ᱟᱥᱲᱟ ᱦᱩᱭᱩᱜ ᱠᱟᱱᱟ ᱟᱨᱦᱚᱸ ᱱᱚᱝᱠᱟ ᱜᱮ ᱠᱷᱩᱞᱟᱹᱜ ᱢᱟ, ᱥᱟᱶ ᱛᱮᱜᱮ ᱱᱚᱝᱠᱟ ᱛᱮᱜᱮ ᱦᱩᱭᱩᱜ ᱠᱟᱱᱟ ᱟᱵᱚᱣᱟᱜ ᱱᱚᱝᱠᱟ ᱪᱤᱠᱤ ᱠᱚᱵᱚᱱ ᱟᱨᱦᱚᱸ ᱵᱚᱱ ᱱᱚᱝᱠᱟ ᱠᱚ ᱪᱷᱟᱨᱟᱣ ᱫᱟᱲᱮᱭᱟᱜᱼᱟ᱾ ᱦᱳᱭ, ᱪᱷᱟᱨᱟᱣ ᱫᱟᱲᱮᱭᱟᱜ ᱢᱟ᱾ ᱤᱱᱟᱹ᱾ ᱛᱮᱦᱮᱧ ᱱᱚᱰᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮ ᱵᱟᱞᱮᱥᱚᱨ ᱵᱟᱢᱯᱚᱫᱟ ᱜᱚᱨᱟᱢ ᱠᱷᱚᱱ ᱜᱚᱢᱠᱮ ᱠᱚᱠᱚ ᱦᱮᱡ ᱥᱮᱴᱮᱨ ᱟᱠᱟᱱᱟ᱾ ᱟᱹᱰᱤ ᱥᱟᱹᱜᱩᱱ ᱫᱟᱨᱟᱢ ᱟᱨ ᱥᱟᱨᱦᱟᱣ ᱞᱮ ᱪᱟᱞ ᱟᱠᱚ ᱠᱟᱱᱟ ᱡᱮ ᱱᱚᱣᱟ ᱤᱫᱤ ᱠᱟᱛᱮ ᱱᱚᱰᱮ ᱠᱚ ᱛᱟᱲᱟᱢ ᱟᱠᱟᱫᱼᱟ ᱡᱮ ᱜᱩᱨᱩ ᱜᱚᱢᱠᱮᱭᱟᱜ ᱥᱮᱢᱞᱮᱫ ᱛᱩᱞᱩᱡ ᱛᱮᱦᱮᱧ ᱠᱷᱚᱱ ᱟᱠᱚ ᱦᱚᱸ ᱡᱚᱲᱟᱣ ᱨᱮᱠᱚ ᱛᱟᱦᱮᱱᱟ᱾ ᱟᱨ ᱚᱱᱟ ᱵᱟᱢᱯᱚᱫᱟ ᱜᱚᱨᱟᱢ ᱨᱮ ᱱᱟᱣᱟ ᱛᱮ ᱪᱟᱸᱜᱟ ᱥᱮᱢᱞᱮᱫ ᱡᱷᱤᱡ ᱥᱟᱹᱜᱩᱱᱚᱜᱼᱟ᱾ ᱟᱨ ᱚᱱᱟ ᱠᱷᱟᱹᱛᱤᱨ ᱛᱮ ᱱᱚᱰᱮ ᱠᱷᱚᱱ ᱛᱮᱦᱮᱧ ᱮᱯᱷᱤᱞᱮᱥᱚᱱ ᱠᱚ ᱤᱫᱤᱭᱮᱫᱼᱟ᱾ ᱚᱱᱟᱛᱮ ᱟᱹᱰᱤ ᱟᱹᱰᱤ ᱞᱤᱧ ᱥᱟᱨᱦᱟᱣ ᱠᱚᱣᱟ᱾ ᱟᱨ ᱚᱱᱟ ᱥᱟᱶ ᱚᱱᱟ ᱜᱚᱨᱟᱢ ᱨᱮᱜᱮ ᱢᱤᱫᱴᱤᱡ ᱚᱞ ᱤᱛᱩᱱ ᱟᱥᱲᱟ ᱦᱚᱸᱠᱚ ᱡᱷᱤᱡ ᱥᱟᱹᱜᱩᱱᱟ᱾ ᱪᱟᱸᱜᱟ ᱥᱮᱢᱞᱮᱫ ᱥᱟᱶᱛᱮ ᱚᱞ ᱤᱛᱩᱱ ᱟᱥᱲᱟ ᱦᱚᱸ ᱡᱷᱤᱡ ᱥᱟᱹᱜᱩᱱᱚᱜᱼᱟ᱾ ᱚᱱᱟ ᱠᱷᱟᱹᱛᱤᱨ ᱦᱚᱸ ᱟᱹᱰᱤ ᱟᱹᱰᱤ ᱟᱭᱢᱟ ᱥᱟᱨᱦᱟᱣ᱾ ᱟᱨ ᱱᱚᱜᱼᱚ ᱱᱚᱝᱠᱟ ᱜᱮ ᱥᱟᱱᱟᱢ ᱟᱹᱫᱤᱵᱟᱹᱥᱤ ᱠᱚ ᱟᱵᱚ ᱱᱚᱣᱟ ᱪᱟᱸᱜᱟ ᱥᱮᱢᱞᱮᱫ ᱥᱟᱶ ᱡᱚᱲᱟᱣ ᱛᱟᱦᱮᱸ ᱠᱟᱛᱮ ᱚᱸᱰᱮ ᱚᱞ ᱤᱛᱩᱱ ᱟᱥᱲᱟ ᱨᱮ ᱟᱵᱚᱨᱤᱱ ᱜᱤᱫᱟᱹᱨ ᱯᱤᱫᱟᱹᱨ ᱠᱚᱵᱚ ᱚᱞ ᱦᱚᱪᱚ ᱠᱚᱢᱟ᱾ ᱟᱨ ᱚᱞ ᱦᱚᱪᱚ ᱠᱚ ᱮᱱᱟᱝ ᱟᱵᱚᱣᱟᱜ ᱡᱟᱹᱛᱤ ᱥᱟᱶᱛᱟ ᱞᱟᱦᱟᱱᱛᱤ ᱥᱮᱱ ᱪᱟᱞᱟᱜᱼᱟ᱾ ᱟᱨ ᱱᱚᱣᱟ ᱜᱮ ᱱᱚᱣᱟ ᱥᱮᱢᱞᱮᱫ ᱟᱵᱚ ᱠᱚᱭ ᱟᱨᱫᱟᱥᱮᱫ ᱵᱚᱱᱟ, ᱚᱱᱟ ᱡᱟᱦᱟᱸ ᱱᱟᱣᱟ ᱛᱮ ᱡᱷᱤᱡ ᱥᱟᱹᱜᱩᱱᱚᱜ ᱪᱟᱸᱜᱟ ᱥᱮᱢᱞᱮᱫ ᱟᱢᱯᱟᱫᱟ ᱨᱮ, ᱚᱱᱟ ᱨᱮ ᱡᱚᱛᱚ ᱦᱚᱲ ᱡᱚᱲᱟᱜ ᱢᱟ᱾ ᱟᱨ ᱚᱱᱟ ᱥᱟᱶᱛᱮ ᱟᱵᱚ ᱱᱚᱣᱟ ᱢᱩᱬᱩᱫ ᱛᱟᱞᱢᱟ ᱥᱟᱶ ᱥᱟᱱᱟᱢ ᱟᱹᱫᱤᱵᱟᱹᱥᱤ ᱠᱚ ᱥᱟᱹᱜᱟᱹᱭ ᱵᱚ ᱫᱚᱦᱚᱭᱟ᱾ ᱚᱱᱟ ᱥᱟᱹᱜᱟᱹᱭ ᱫᱚᱦᱚ ᱞᱮ ᱮᱱᱟᱝ ᱟᱵᱚᱣᱟᱜ ᱪᱤᱠᱤ ᱪᱷᱟᱨᱟᱣ ᱯᱟᱥᱱᱟᱣᱟ ᱟᱨ ᱚᱱᱟ ᱥᱟᱶᱛᱮ ᱟᱵᱚᱣᱟᱜ ᱡᱟᱹᱛᱤ, ᱥᱟᱶᱛᱟ, ᱫᱷᱚᱨᱚᱢ, ᱞᱟᱭᱼᱞᱟᱠᱪᱟᱨ ᱡᱚᱛᱚᱣᱟᱜ ᱵᱟᱧᱪᱟᱣ ᱛᱟᱦᱮᱱᱟ᱾ ᱥᱟᱱᱟᱢ ᱠᱚ ᱛᱮᱦᱮᱧ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱫ ᱛᱟᱞᱢᱟ ᱛᱮ ᱛᱮᱦᱮᱧ ᱞᱟᱹᱭ ᱠᱮᱫ ᱵᱟᱞᱮᱥᱚᱨ ᱥᱮ ᱵᱟᱢᱯᱚᱫᱟ ᱜᱚᱨᱟᱢ ᱠᱷᱚᱱ ᱠᱚ ᱥᱮᱴᱮᱨ ᱟᱠᱟᱱᱟ᱾ ᱟᱫᱚ ᱩᱭᱦᱟᱹᱨ ᱫᱚ ᱱᱚᱣᱟ ᱠᱟᱱ ᱜᱮᱭᱟ ᱛᱟᱠᱚ ᱡᱮ ᱪᱮᱫ ᱞᱮᱠᱟ ᱢᱤᱫᱴᱤᱡ ᱜᱩᱨᱩ ᱜᱚᱢᱠᱮ ᱥᱟᱞᱟᱜ ᱡᱚᱲᱟᱣ ᱠᱟᱛᱮᱫ ᱟᱨ ᱜᱩᱨᱩ ᱜᱚᱢᱠᱮᱭᱟᱜ ᱠᱩᱠᱢᱩ ᱡᱟᱦᱟᱸ ᱪᱮ ᱟᱸᱥ ᱛᱟᱦᱮᱸ ᱠᱟᱱᱟ ᱢᱤᱫᱴᱤᱡ ᱟᱵᱚ ᱟᱹᱫᱤᱵᱟᱹᱥᱤ ᱠᱚᱣᱟᱜ ᱥᱟᱶᱛᱟ ᱪᱮᱫ ᱞᱟᱠᱪᱟᱨ ᱱᱚᱣᱟ ᱵᱟᱧᱪᱟᱣ ᱫᱚᱦᱚ ᱞᱟᱹᱜᱤᱫ, ᱱᱚᱣᱟ ᱨᱮᱡᱤᱥᱴᱨᱮᱥᱚᱱ ᱥᱚᱝᱥᱛᱷᱟ ᱥᱟᱞᱟᱜ ᱟᱠᱚ ᱡᱚᱲᱟᱣ ᱠᱟᱛᱮᱫ ᱢᱤᱫᱴᱤᱡ ᱮᱯᱷᱤᱞᱤᱭᱮᱥᱚᱱ ᱠᱚ ᱤᱫᱤᱭᱮᱫᱼᱟ ᱛᱮᱦᱮᱧ᱾ ᱟᱫᱚ ᱟᱹᱰᱤ ᱟᱹᱰᱤ ᱥᱟᱨᱦᱟᱣ ᱱᱚᱣᱟ ᱥᱮᱢᱞᱮᱫ ᱯᱟᱦᱴᱟ ᱥᱮᱫ ᱠᱷᱚᱱ ᱡᱮ ᱛᱮᱦᱮᱧᱟᱜ ᱫᱤᱱ ᱨᱮ ᱛᱮᱦᱮᱧ ᱟᱠᱚ ᱦᱚᱸᱠᱚ ᱡᱚᱲᱟᱜ ᱠᱟᱱᱟ ᱟᱵᱚ ᱠᱚ ᱥᱟᱞᱟᱜ᱾ ᱟᱨ ᱜᱩᱨᱩ ᱜᱚᱢᱠᱮᱭᱟᱜ ᱱᱚᱣᱟ ᱥᱮᱢᱞᱮᱫ ᱵᱟᱧᱪᱟᱣ ᱞᱟᱹᱜᱤᱫ ᱱᱩᱠᱩᱣᱟᱜ ᱦᱚᱸ ᱠᱩᱨᱩᱢᱩᱴᱩ ᱛᱟᱦᱮᱱᱟ᱾ ᱟᱫᱚ ᱛᱮᱦᱮᱧ ᱱᱟᱦᱟᱜ ᱪᱟᱸᱜᱟ ᱥᱮᱢᱞᱮᱫ ᱥᱟᱶᱛᱮ ᱚᱞ ᱤᱛᱩᱱ ᱟᱥᱲᱟ ᱵᱟᱱᱟᱨ ᱜᱮ ᱱᱟᱦᱟᱜ ᱮᱯᱷᱤᱞᱤᱭᱮᱥᱚᱱ ᱠᱚ ᱤᱫᱤᱭᱮᱫᱼᱟ᱾ ᱟᱨ ᱟᱠᱚᱣᱟᱜ ᱵᱞᱚᱠ ᱮᱨᱤᱭᱟ ᱨᱮ ᱡᱟᱦᱟᱸ ᱛᱤᱱᱟᱹᱜ ᱢᱮᱱᱟᱜ ᱟᱠᱟᱫ ᱟᱹᱛᱩ ᱴᱚᱴᱷᱟ ᱨᱮ ᱥᱟᱱᱟᱢ ᱞᱮᱠᱟᱱᱟᱜ ᱢᱤᱫᱴᱤᱡ ᱟᱹᱛᱩ ᱨᱮ ᱢᱤᱫᱴᱤᱡ ᱚᱞ ᱤᱛᱩᱱ ᱟᱥᱲᱟ ᱠᱚ ᱵᱮᱱᱟᱣᱟ᱾ ᱟᱨ ᱱᱚᱣᱟ ᱢᱤᱥᱚᱱ ᱚᱞᱪᱤᱠᱤ ᱡᱟᱦᱟᱸ 2025 ᱵᱚᱱ ᱢᱮᱱᱮᱫᱼᱟ, ᱱᱚᱣᱟ ᱢᱤᱫᱴᱤᱡ ᱵᱚᱱ ᱜᱮᱞᱮ ᱵᱤᱞᱤ ᱦᱚᱪᱚ ᱫᱟᱲᱮᱭᱟᱜᱼᱟ᱾ ᱟᱹᱰᱤ ᱥᱟᱱᱟᱢ ᱠᱚ ᱢᱮᱥᱟ ᱠᱟᱛᱮᱫ ᱱᱚᱣᱟ ᱞᱮᱠᱟᱱᱟᱜ ᱠᱟᱹᱢᱤ ᱦᱚᱨᱟ ᱧᱮᱞᱚᱜᱚᱜ ᱠᱟᱱᱟ᱾ ᱟᱨ ᱱᱚᱣᱟ ᱠᱟᱹᱢᱤ ᱦᱚᱨᱟ ᱱᱩᱠᱩ ᱦᱚᱸ ᱡᱚᱲᱟᱣ ᱠᱚ ᱛᱟᱦᱮᱱ ᱠᱟᱱᱟ᱾ ᱫᱚᱦᱲᱟ ᱛᱮ ᱱᱩᱠᱩ ᱟᱹᱰᱤ ᱟᱹᱰᱤ ᱞᱤᱧ ᱥᱟᱨᱦᱟᱣ ᱠᱚᱣᱟ᱾ ᱱᱚᱝᱠᱟ ᱜᱮ ᱥᱟᱱᱟᱢ ᱟᱹᱛᱩ ᱫᱤᱥᱚᱢ ᱨᱮᱱ ᱥᱟᱱᱟᱢ ᱜᱮ ᱱᱚᱝᱠᱟ ᱡᱚᱲᱟᱜ ᱢᱟ ᱟᱥᱮᱠᱟ ᱥᱟᱞᱟᱜ᱾ ᱟᱨ ᱱᱚᱜᱼᱚᱭ ᱦᱤᱡᱩᱜ ᱠᱟᱱ 2225 ᱡᱟᱦᱟᱸ ᱵᱚᱱ ᱢᱤᱥᱚᱱ ᱚᱞᱪᱤᱠᱤ, ᱡᱚᱥ ᱚᱞᱪᱤᱠᱤ ᱵᱚᱱ ᱢᱮᱱᱮᱫᱼᱟ, ᱱᱚᱣᱟ ᱥᱟᱞᱟᱜ ᱡᱚᱲᱟᱣ ᱠᱟᱛᱮᱫ, ᱮᱯᱷᱤᱞᱤᱭᱮᱥᱚᱱ ᱤᱫᱤ ᱠᱟᱛᱮᱫ, ᱱᱚᱣᱟ ᱠᱟᱹᱢᱤ ᱦᱚᱨᱟ ᱚᱞᱪᱤᱠᱤ ᱪᱷᱟᱨᱟᱣ ᱯᱟᱥᱱᱟᱣ ᱵᱚᱱ ᱪᱟᱹᱞᱩᱭᱟ, ᱥᱟᱨᱱᱟ ᱫᱷᱚᱨᱚᱢ ᱵᱚᱱ ᱨᱚᱯᱷᱟᱭᱟ, ᱟᱵᱚᱣᱟᱜ ᱡᱟᱹᱛᱤ ᱥᱟᱶᱛᱟ ᱫᱷᱚᱨᱚᱢ ᱵᱚᱱ ᱵᱟᱧᱪᱟᱣᱟ᱾ ᱱᱚᱣᱟ ᱥᱮᱢᱞᱮᱫ ᱥᱟᱶ ᱡᱚᱲᱟᱣ ᱠᱟᱛᱮᱫ ᱱᱚᱣᱟ ᱵᱟᱧᱪᱟᱣ ᱨᱮᱭᱟᱜ ᱦᱚᱨ ᱰᱟᱦᱟᱨ ᱵᱚᱱ ᱱᱟᱯᱟᱭ ᱛᱮᱵᱚᱱ ᱞᱟᱦᱟᱭᱟ ᱢᱮᱱᱛᱮ᱾ ᱟᱪᱪᱷᱟ ᱜᱚᱢᱠᱮ, ᱢᱤᱫᱴᱟᱝ ᱱᱚᱰᱮ ᱧᱮᱞᱚᱜᱚᱜ ᱠᱟᱱᱟ, ᱟᱹᱰᱤ ᱟᱭᱢᱟ ᱡᱟᱭᱜᱟ ᱨᱮ ᱢᱤᱫᱴᱟᱝ ᱧᱮᱞᱚᱜᱚᱜ ᱠᱟᱱᱟ ᱡᱮ ᱵᱟᱝ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱟᱨ ᱥᱮᱢᱞᱮᱫ ᱢᱮᱱ ᱠᱮᱫ ᱠᱷᱟᱱ ᱫᱚ ᱥᱟᱱᱟᱢ ᱟᱹᱫᱤᱵᱟᱹᱥᱤ ᱥᱟᱱᱛᱟᱲ ᱞᱟᱲᱠᱟ ᱢᱟᱦᱞᱮ ᱢᱩᱰᱟᱹ ᱠᱚ, ᱢᱮᱱᱠᱷᱟᱱ ᱱᱚᱰᱮ ᱱᱟᱥᱮᱱᱟᱜ ᱵᱷᱮᱜᱮᱫ ᱫᱷᱟᱨᱟ ᱫᱤᱥᱚᱢ ᱨᱮ ᱧᱮᱞᱚᱜᱚᱜ ᱠᱟᱱᱟ ᱡᱮ ᱚᱠᱟ ᱞᱮᱠᱟ ᱠᱷᱟᱱ ᱚᱱᱟ ᱵᱚ ᱥᱚᱡᱷᱮᱭᱟ, ᱟᱹᱵᱤᱱ ᱠᱟᱹᱴᱤᱡ ᱵᱤᱱ ᱞᱟᱹᱭ ᱧᱚᱜᱟ᱾ ᱱᱚᱣᱟ ᱢᱟ ᱟᱵᱚ ᱢᱟ ᱵᱟᱵᱚ ᱢᱮᱱᱮᱫᱼᱟ, ᱛᱮᱦᱮᱧ ᱫᱚ ᱜᱩᱨᱩ ᱜᱚᱢᱠᱮ ᱡᱟᱦᱟᱸ ᱫᱤᱥᱟᱹ ᱫᱚᱦᱚ ᱠᱟᱛᱮ ᱱᱚᱣᱟ ᱥᱮᱢᱞᱮᱫ ᱠᱤᱱ ᱵᱮᱱᱟᱣ ᱞᱮᱫᱼᱟ, ᱥᱟᱱᱟᱢ ᱠᱚᱜᱮ ᱡᱚᱲᱟᱣ ᱠᱤᱱ ᱫᱚᱦᱚ ᱞᱮᱫ ᱠᱚᱣᱟ, ᱢᱮᱱᱠᱷᱟᱱ ᱱᱤᱛᱚᱜᱟᱜ ᱚᱠᱛᱚ ᱨᱮ ᱧᱮᱞᱚᱜ ᱠᱟᱱᱟ, ᱟᱯᱟᱱ ᱟᱹᱯᱤᱱ ᱟᱠᱷᱲᱟ ᱵᱚᱱ ᱵᱮᱱᱟᱣ ᱡᱚᱝ ᱠᱟᱱᱟ, ᱢᱮᱱᱠᱷᱟᱱ ᱱᱚᱣᱟ ᱨᱮᱭᱟᱜ ᱛᱟᱠ ᱮᱴᱟᱜ ᱦᱚᱲ ᱠᱚ ᱤᱫᱤᱭᱮᱫᱼᱟ, ᱱᱚᱣᱟ ᱨᱮᱭᱟᱜ ᱯᱷᱟᱭᱫᱟ ᱠᱚ ᱤᱫᱤᱭᱮᱫᱼᱟ ᱮᱴᱟᱜ ᱦᱚᱲ᱾ ᱟᱫᱚ ᱚᱱᱟ ᱛᱤᱥ ᱵᱚᱱ ᱵᱩᱡᱷᱟᱹᱣᱟ ᱱᱟᱦᱟᱜ ᱯᱟᱞᱮ ᱠᱷᱟᱱ, ᱛᱚᱵᱮ ᱱᱟᱦᱟᱜ ᱟᱨᱦᱚᱸ ᱵᱚᱱ ᱢᱤᱫᱚᱜᱼᱟ, ᱡᱩᱢᱤᱫᱚᱜᱼᱟ ᱵᱚᱱ᱾ ᱱᱚᱣᱟ ᱞᱮᱠᱟᱱᱟᱜ ᱠᱟᱛᱷᱟ ᱢᱮᱱᱟᱜ ᱟᱠᱟᱫ ᱱᱚᱰᱮ ᱫᱚ᱾ ᱱᱚᱰᱮ ᱟᱹᱰᱤ ᱫᱩᱠ ᱵᱩᱡᱷᱟᱹᱜ ᱠᱟᱱᱟ ᱡᱮ ᱵᱟᱝᱟ ᱥᱟᱹᱨᱤᱜᱮ ᱢᱤᱫᱴᱟᱝ ᱟᱵᱚ ᱟᱹᱫᱤᱵᱟᱹᱥᱤ ᱠᱚ ᱵᱷᱮᱜᱮᱫ ᱠᱟᱛᱮᱫ ᱛᱮᱦᱮᱧᱟᱜ ᱫᱤᱠᱩ ᱠᱚ ᱟᱵᱚ ᱠᱚ ᱛᱟᱯᱟᱢ ᱦᱚᱪᱚ ᱠᱟᱛᱮᱫ ᱱᱟ ᱫᱤᱠᱩ ᱠᱚ ᱟᱵᱚᱣᱟᱜ ᱦᱚᱠ ᱟᱹᱭᱫᱟᱹᱨᱤ ᱚᱛ ᱦᱟᱥᱟ ᱠᱷᱚᱱᱟᱜ ᱤᱫᱤ ᱴᱷᱮᱫ ᱠᱟᱛᱮᱫ ᱟᱵᱚᱣᱟᱜ ᱫᱷᱚᱨᱚᱢ ᱡᱟᱹᱛᱤ ᱫᱷᱚᱨᱚᱢ ᱦᱚᱸ ᱢᱟᱞᱚᱴ ᱞᱟᱹᱜᱤᱫ ᱠᱚ ᱟᱠᱚ ᱠᱚ ᱨᱤᱠᱟᱹ ᱟᱠᱟᱫᱼᱟ᱾ ᱢᱮᱱᱠᱷᱟᱱ ᱥᱟᱱᱟᱢ ᱠᱚᱜᱮ ᱵᱚ ᱪᱤᱲᱤ ᱠᱚᱜᱼᱟ ᱡᱮ ᱵᱟᱝᱟ ᱟᱹᱫᱤᱵᱟᱹᱥᱤ ᱠᱟᱱᱟ ᱵᱚ, ᱟᱵᱚ ᱫᱚ ᱥᱟᱱᱛᱟᱲ ᱞᱟᱲᱠᱟ ᱢᱟᱦᱞᱮ ᱢᱩᱲᱟᱹ ᱩᱨᱟᱹᱝ ᱵᱤᱨ ᱦᱚᱲ ᱠᱷᱟᱲᱭᱟ, ᱟᱵᱚ ᱫᱚ ᱵᱷᱮᱜᱮᱫ ᱫᱚ ᱵᱟᱝ ᱠᱟᱱᱟ᱾ ᱟᱵᱚᱨᱮᱱ ᱜᱚᱢᱠᱮ ᱠᱚ ᱡᱟᱦᱟᱸ ᱛᱤᱱᱟᱹᱝ ᱜᱮ ᱜᱩᱨᱩ ᱜᱚᱢᱠᱮ ᱠᱷᱚᱱᱟᱜ ᱮᱦᱚᱵ ᱠᱟᱛᱮᱫ ᱡᱟᱦᱟᱸ ᱛᱤᱱᱟᱹᱝ ᱜᱮ ᱟᱵᱚ ᱡᱚᱭᱯᱟᱞ ᱥᱤᱝ ᱢᱩᱱᱰᱟ, ᱩᱨᱟᱹᱝ ᱥᱚᱢᱟᱡᱽ ᱨᱤᱱᱤᱡ, ᱯᱨᱚᱦᱞᱟᱫ ᱛᱤᱨᱠᱤ ᱟᱨ ᱱᱚᱣᱟ ᱞᱟᱠᱷᱚ ᱵᱚᱫᱽᱨᱟ ᱞᱟᱲᱠᱟ ᱥᱚᱢᱟᱡᱽ ᱨᱮᱱ, ᱱᱩᱠᱩ ᱠᱚ ᱢᱤᱫ ᱴᱷᱮᱱ ᱛᱟᱦᱮᱸ ᱠᱟᱛᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱠᱚ ᱵᱮᱨᱮᱫ ᱟᱠᱟᱫ ᱵᱚᱱᱟ᱾ ᱢᱮᱱᱠᱷᱟᱱ ᱱᱤᱛᱚᱜ ᱟᱵᱚ ᱛᱤᱱᱟᱹᱝ ᱫᱤᱱ ᱦᱚᱸ ᱵᱟᱭ ᱦᱩᱭ ᱟᱠᱟᱱ ᱨᱮᱜᱮ ᱡᱩᱫᱤ ᱟᱵᱚ ᱵᱚ ᱵᱷᱮᱜᱮᱫᱚᱜᱼᱟ, ᱤᱱᱟᱹᱠᱷᱟᱱ ᱦᱤᱡᱩᱜ ᱠᱟᱱ ᱫᱤᱱ ᱨᱮ ᱟᱵᱚ ᱜᱟᱬᱟ ᱠᱚ ᱡᱟᱦᱟᱸ ᱵᱚ ᱵᱮᱱᱟᱣᱮᱫ ᱠᱚᱣᱟ, ᱡᱟᱦᱟᱸ ᱟᱵᱚ ᱵᱚ ᱩᱭᱦᱟᱹᱨᱮᱫᱼᱟ ᱡᱮ ᱵᱟᱝᱟ ᱟᱜᱟᱢ ᱫᱤᱱ ᱨᱮ ᱵᱮᱥ ᱵᱚ ᱛᱟᱦᱮᱱᱟ ᱢᱮᱱᱛᱮ, ᱱᱚᱣᱟ ᱢᱟ ᱟᱵᱚ ᱟᱜᱟᱢ ᱫᱤᱱ ᱨᱮ ᱟᱹᱰᱤ ᱮᱴᱟᱜ ᱥᱮᱱ ᱵᱚ ᱪᱟᱞᱟᱜ ᱠᱟᱱᱟ ᱢᱮᱱᱛᱮ ᱱᱚᱣᱟ ᱩᱭᱦᱟᱹᱨᱚᱜ ᱠᱟᱱᱟ᱾ ᱢᱮᱱᱠᱷᱟᱱ ᱚᱱᱟ ᱦᱤᱥᱟᱹᱵ ᱛᱮ ᱠᱟᱹᱴᱤᱡ ᱟᱹᱵᱤᱱ ᱪᱮᱫ ᱵᱤᱱ ᱞᱟᱹᱭ ᱧᱚᱜᱟ? ᱱᱚᱣᱟ ᱫᱚ ᱢᱤᱫᱴᱤᱡ ᱯᱞᱟᱱ ᱠᱟᱱᱟ, ᱱᱩᱠᱩ ᱫᱤᱠᱩ ᱠᱚᱣᱟᱜ ᱡᱟᱦᱟᱸ ᱠᱟᱛᱷᱟ ᱵᱤᱱ ᱠᱩᱞᱤᱭᱮᱫ ᱞᱤᱧᱟ᱾ ᱟᱫᱚ ᱟᱠᱚ ᱯᱞᱟᱱ ᱨᱮᱠᱚ ᱢᱟᱱᱮ ᱠᱟᱢᱭᱟᱵᱚᱜ ᱠᱟᱱᱟ, ᱥᱟᱠᱥᱮᱥᱚᱜ ᱠᱟᱱᱟ ᱠᱚ, ᱵᱩᱡᱷᱟᱹᱣ᱾ ᱟᱫᱚ ᱟᱵᱚ ᱵᱟᱵᱚ ᱵᱩᱡᱷᱟᱹᱣ ᱛᱤᱭᱳᱜ ᱫᱟᱲᱮᱭᱟᱜ ᱠᱟᱱᱟ ᱟᱵᱚ ᱚᱠᱟ ᱥᱮᱫ ᱵᱚᱱ ᱞᱟᱦᱟᱜ ᱠᱟᱱᱟ᱾ ᱱᱤᱛᱚᱜ ᱵᱚᱱ ᱧᱮᱞᱮᱫ ᱜᱮᱭᱟ ᱟᱵᱚᱣᱟᱜ ᱡᱩᱢᱤᱫ ᱵᱟᱝᱛᱮ ᱱᱟᱱᱟ ᱦᱩᱱᱟᱹᱨ ᱥᱚᱨᱠᱟᱨᱤ ᱦᱚᱲ ᱠᱚᱦᱚᱸ ᱟᱵᱚ ᱪᱮᱛᱟᱱ ᱨᱮ ᱢᱤᱫᱴᱤᱡ ᱱᱚᱝᱠᱟᱱᱟᱜ ᱱᱤᱛᱤ ᱱᱤᱭᱚᱢ ᱠᱚ ᱵᱮᱱᱟᱣ ᱟᱵᱚᱱ ᱠᱟᱱᱟ, ᱡᱟᱦᱟᱸ ᱪᱮ ᱟᱹᱫᱤᱵᱟᱹᱥᱤ ᱠᱚᱵᱚᱱ ᱟᱫᱚᱜᱼᱟ ᱟᱹᱰᱤ ᱥᱩᱨ ᱫᱤᱱ ᱨᱮ, ᱟᱨ ᱟᱵᱚ ᱵᱚᱱ ᱢᱟᱞᱚᱴᱚᱜᱼᱟ, ᱡᱩᱫᱤ ᱱᱚᱣᱟ ᱚᱠᱛᱚ ᱨᱮᱦᱚᱸ ᱡᱩᱫᱤ ᱵᱟᱵᱚᱱ ᱴᱷᱤᱠᱟᱹ ᱫᱟᱲᱮᱭᱟᱜ ᱠᱟᱱᱟ ᱪᱮ ᱢᱤᱫᱴᱤᱡ ᱡᱩᱢᱤᱫ ᱵᱟᱵᱚᱱ ᱟᱹᱜᱩᱭᱟ, ᱢᱤᱫᱴᱤᱡ ᱟᱠᱷᱲᱟ ᱨᱮ ᱵᱟᱵᱚᱱ ᱮᱱᱮᱡ ᱥᱮᱨᱮᱧᱟ, ᱮᱱᱠᱷᱟᱱ ᱫᱚ ᱱᱚᱣᱟ ᱫᱚ ᱥᱟᱹᱨᱤ ᱡᱤᱱᱤᱥ ᱠᱟᱱ ᱜᱮᱭᱟ᱾ ᱛᱮᱦᱮᱧ ᱡᱟᱦᱟᱱᱟᱜ ᱟᱹᱵᱤᱱ ᱢᱮᱱ ᱠᱮᱫ, ᱠᱩᱠᱞᱤ ᱠᱮᱫ ᱞᱤᱧᱟ ᱟᱹᱵᱤᱱ, ᱱᱚᱣᱟ ᱞᱮᱠᱟᱱᱟᱜ ᱜᱟᱶᱛᱟ ᱨᱮ ᱟᱹᱰᱤ ᱞᱮᱠᱟᱱ ᱵᱚᱱ ᱟᱯᱟᱱ ᱟᱹᱯᱤᱱ ᱮᱱᱟ, ᱱᱚᱣᱟ ᱨᱮᱭᱟᱜ ᱯᱷᱟᱭᱫᱟ ᱱᱩᱠᱩ ᱠᱚ ᱢᱟᱨᱟᱣ ᱠᱮᱫᱼᱟ᱾ ᱟᱫᱚ ᱱᱚᱣᱟ ᱡᱤᱱᱤᱥ ᱡᱚᱠᱷᱚᱱ ᱟᱵᱚᱣᱟᱜ ᱵᱚᱦᱚᱜ ᱨᱮ ᱩᱭᱦᱟᱹᱨ ᱵᱟᱭ ᱦᱤᱡᱩᱜᱼᱟ, ᱩᱱ ᱵᱷᱳᱨ ᱫᱚ ᱱᱟᱜ ᱚᱦᱚ ᱜᱮᱵᱚᱱ ᱫᱟᱲᱮᱭᱟᱜᱼᱟ᱾ ᱟᱨ ᱛᱮᱦᱮᱧ ᱟᱠᱚᱣᱟᱜ ᱡᱟᱦᱟᱸ ᱯᱞᱟᱱ ᱠᱚ ᱵᱮᱱᱟᱣ ᱟᱠᱟᱫ, ᱚᱱᱟ ᱯᱞᱟᱱ ᱨᱮᱵᱚᱱ ᱯᱷᱟᱸᱥᱟᱣ ᱩᱛᱟᱹᱨᱚᱜ ᱠᱟᱱ ᱜᱮᱭᱟ᱾ ᱟᱨ ᱟᱵᱚᱣᱟᱜ ᱪᱮᱥᱴᱟ ᱢᱮᱱᱟᱜ ᱟᱠᱟᱫᱼᱟ ᱪᱮᱫ ᱞᱮᱠᱟ ᱱᱚᱣᱟ ᱡᱤᱱᱤᱥ ᱠᱚ ᱫᱟᱵᱚᱱ ᱫᱟᱲᱮᱭᱟᱜᱼᱟ ᱵᱚᱱ, ᱟᱨ ᱥᱟᱱᱟᱢ ᱦᱚᱲ ᱠᱚ ᱤᱫᱤ ᱠᱟᱛᱮ ᱢᱤᱫᱴᱤᱡ ᱱᱚᱝᱠᱟᱱᱟᱜ ᱟᱵᱚ ᱫᱤᱥᱚᱢ ᱛᱟᱞᱟ ᱨᱮ ᱪᱮ ᱱᱚᱣᱟ ᱵᱷᱚᱸᱡᱽ ᱫᱤᱥᱚᱢ ᱦᱩᱭᱮᱱ ᱠᱤ ᱟᱵᱚᱣᱟᱜ ᱳᱰᱤᱥᱟ ᱯᱚᱱᱚᱛ ᱦᱩᱭᱮᱱ, ᱥᱟᱱᱟᱢ ᱟᱹᱫᱤᱵᱟᱹᱥᱤ ᱠᱚ ᱢᱮᱥᱟ ᱠᱟᱛᱮᱫ ᱟᱵᱚ ᱞᱟᱹᱲᱦᱟᱹᱭ ᱦᱩᱭᱩᱜᱼᱟ᱾ ᱛᱮᱦᱮᱧ ᱡᱟᱦᱟᱸ ᱟᱵᱚ ᱞᱟᱹᱲᱦᱟᱹᱭ ᱠᱟᱛᱮᱫ ᱟᱵᱚ ᱱᱚᱣᱟ ᱟᱹᱭᱫᱟᱹᱨᱤ ᱠᱚ ᱠᱚᱭᱮᱫ ᱵᱚᱱ ᱛᱟᱦᱮᱱ, ᱪᱮ ᱵᱷᱟᱨᱚᱛ ᱥᱚᱝᱵᱤᱫᱷᱟᱱ ᱨᱮᱦᱚᱸ ᱟᱵᱚᱣᱟᱜ ᱟᱹᱫᱤᱵᱟᱹᱥᱤ ᱠᱚ ᱚᱫᱷᱤᱠᱟᱨ ᱟᱹᱰᱤ ᱞᱮᱠᱟᱱᱟᱜ ᱢᱮᱱᱟᱜ ᱟᱠᱟᱫ, ᱱᱚᱣᱟ ᱦᱚᱸ ᱛᱮᱦᱮᱧ ᱥᱚᱨᱠᱟᱨ ᱵᱟᱭ ᱵᱟᱛᱟᱣᱮᱫᱼᱟ᱾ ᱢᱮᱱᱠᱷᱟᱱ ᱟᱡ ᱵᱷᱤᱱᱟᱹᱛᱮ ᱟᱡ ᱡᱩᱫᱤ ᱱᱤᱛᱤ ᱱᱤᱭᱚᱢᱮ ᱵᱮᱱᱟᱣ ᱟᱵᱚᱱ ᱠᱟᱱᱟ, ᱡᱟᱦᱟᱸ ᱥᱚᱝᱵᱤᱫᱷᱟᱱ ᱨᱮ ᱵᱟᱭ ᱚᱞ ᱠᱟᱱᱟ, ᱥᱚᱝᱵᱤᱫᱷᱟᱱ ᱵᱤᱨᱳᱫᱷᱤ ᱠᱟᱱᱟ, ᱱᱚᱣᱟ ᱞᱮᱠᱟᱱᱟᱜ ᱡᱩᱫᱤ ᱟᱵᱚ ᱵᱚᱱ ᱥᱟᱦᱟᱣᱟᱜ ᱠᱟᱱᱟ, ᱥᱟᱦᱟᱣ ᱫᱟᱲᱮᱭᱟᱜ ᱠᱟᱱᱟ, ᱮᱱᱠᱷᱟᱱ ᱟᱵᱚᱣᱟᱜ ᱜᱩᱡᱩᱜ ᱫᱚ ᱱᱟᱜ ᱥᱟᱹᱨᱤ ᱜᱮᱭᱟ, ᱟᱵᱚᱣᱟᱜ ᱢᱟᱞᱚᱴᱚᱜ ᱦᱚᱸ ᱥᱟᱹᱨᱤ ᱜᱮᱭᱟ᱾ ᱟᱫᱚ ᱱᱚᱣᱟ ᱫᱩᱠ ᱟᱨ ᱢᱩᱦᱤᱢ ᱚᱠᱛᱚ ᱨᱮ ᱱᱤᱱᱟᱹᱜ ᱞᱤᱧ ᱱᱮᱦᱚᱨᱚᱜᱼᱟ, ᱟᱨᱫᱟᱥᱚᱜᱼᱟ ᱞᱤᱧ ᱥᱟᱱᱟᱢ ᱟᱵᱚ ᱟᱹᱫᱤᱵᱟᱹᱥᱤ ᱵᱚᱭᱦᱟ ᱢᱤᱥᱤ ᱠᱚᱴᱷᱮᱱ, ᱡᱮ ᱡᱟᱦᱟᱸ ᱛᱤᱥ ᱱᱚᱣᱟ ᱞᱮᱠᱟᱱᱟᱜ ᱢᱤᱫᱴᱤᱡ ᱟᱹᱰᱤ ᱥᱩᱨ ᱫᱤᱱ ᱨᱮ ᱟᱵᱚ ᱱᱚᱝᱠᱟ ᱫᱩᱯᱲᱩᱵ ᱪᱮ ᱢᱤᱫᱩᱱ ᱢᱤᱪᱷᱤᱞ ᱦᱚᱦᱚᱜᱼᱟ, ᱡᱮᱢᱚᱱ ᱥᱟᱱᱟᱢ ᱠᱚᱵᱚᱱ ᱡᱚᱲᱟᱜ ᱢᱟ ᱱᱚᱣᱟᱛᱮ, ᱟᱨ ᱛᱮᱦᱮᱧ ᱱᱚᱣᱟ ᱫᱟᱨᱟᱢ ᱫᱟᱵᱚᱱ ᱞᱟᱹᱜᱤᱫ ᱥᱟᱱᱟᱢ ᱠᱚᱣᱟᱜ ᱢᱤᱫᱴᱤᱡ ᱠᱩᱨᱩᱢᱩᱴᱩ ᱛᱟᱦᱮᱱ ᱢᱟ᱾ ᱤᱧ ᱫᱚ ᱨᱟᱢᱪᱚᱸᱫᱽᱨᱚ ᱥᱤᱝ ᱤᱧᱟᱹᱜ ᱧᱩᱛᱩᱢ᱾ ᱤᱧ ᱵᱟᱞᱮᱥᱚᱨ ᱵᱟᱢᱯᱚᱫᱟ ᱠᱚᱧᱜᱚᱲᱤᱭᱟ ᱛᱮᱧ ᱦᱤᱡᱩᱜ ᱠᱟᱱᱟ᱾ ᱡᱮ ᱟᱞᱮ ᱡᱟᱹᱛᱤ, ᱟᱞᱮ ᱚᱞ ᱪᱤᱠᱤ, ᱡᱟᱹᱛᱤ ᱨᱮᱭᱟᱜ ᱩᱱᱱᱚᱛᱤ, ᱟᱞᱮ ᱚᱠᱠᱷᱚᱨ ᱨᱮᱭᱟᱜ, ᱟᱞᱮ ᱵᱷᱟᱥᱟ ᱨᱮᱭᱟᱜ ᱩᱱᱱᱚᱛᱤ ᱪᱮᱫ ᱞᱮᱠᱟ ᱦᱩᱭᱩᱜᱼᱟ, ᱮᱱ ᱫᱤᱭᱟ ᱛᱮ ᱱᱚᱛᱮ ᱞᱮ ᱦᱤᱡᱩᱜ ᱠᱟᱱᱟ᱾ ᱟᱠᱚ ᱠᱚ ᱠᱚ ᱢᱮᱱ ᱛᱟᱦᱮᱱᱟ ᱡᱮ ᱥᱟᱱᱛᱟᱲ ᱞᱟᱲᱠᱟ ᱠᱚ ᱵᱷᱮᱱᱟ ᱵᱷᱮᱱᱟ, ᱠୌଣସି ଜାଗାରେ ଭେନା ଭେନା, ᱱᱚᱰᱮ ᱡᱟᱹᱛᱤ ᱟᱞᱮ ᱠᱚ ᱤᱡᱽᱡᱚᱛ ᱠᱚ ᱮᱢᱟᱜ ᱞᱮ, ᱡᱟᱹᱛᱤ ᱠᱚ ᱥᱚᱱᱢᱟᱱ ᱠᱮᱫ ᱞᱮᱭᱟ ᱠᱚ᱾ ᱟᱧ ᱨᱟᱜ ᱜᱤᱧ ᱥᱟᱱᱟᱧ ᱛᱟᱦᱮᱱ᱾ ᱢᱮᱱ ᱦᱚᱲ ᱠᱚ ᱢᱮᱥᱟ ᱠᱟᱛᱮ ᱪᱮᱫ ᱢᱤᱱ ᱠᱷᱩᱥᱤ ᱨᱮ, ᱪᱮᱫ ᱢᱤᱱ ᱟᱱᱚᱱᱫ ᱨᱮ ᱟᱠᱚ ᱠᱚ ᱣᱮᱞᱠᱚᱢ ᱠᱮᱫ ᱞᱮᱭᱟ, ᱢᱟᱱᱮ ᱥᱣᱟᱜᱚᱛ ᱠᱮᱫ ᱞᱮᱭᱟ ᱠᱚ᱾ ᱟᱯᱮ ᱢᱮᱱ ᱛᱟᱦᱮᱱᱟ ᱞᱟᱲᱠᱟ ᱥᱟᱱᱛᱟᱲ ᱠᱚ ᱚᱞᱜᱟ ᱚᱞᱜᱟ, ᱠᱮᱵᱮ ᱱᱤᱭᱟᱹ ᱠᱚ ᱢᱩᱥᱤ ᱠᱮᱵᱮ ᱠᱟ ᱱᱮᱠᱟ ᱠᱟ ᱦᱩᱭ ᱫᱤᱭᱟ᱾ ᱚᱸᱰᱮ ᱱᱤᱭᱟᱹ ᱟᱜᱚᱛᱮ ᱟᱞᱮ ᱚᱸᱰᱮ ᱟᱭᱟᱨ ᱛᱮ ᱵᱮᱥᱤ ᱵᱚᱲᱚᱣᱟ ᱢᱮᱱᱛᱮ ᱟᱞᱮ ᱵᱷᱚᱵᱤᱥᱥᱚᱛ ᱨᱮ ᱵᱟᱞᱮᱥᱚᱨ ᱵᱟᱢᱯᱚᱫᱟ ᱠᱚᱧᱜᱚᱲᱤᱭᱟ ᱯᱷᱤᱞᱰ ᱨᱮ ᱟᱞᱮ ᱢᱟᱨᱟᱝ ᱞᱮ ᱠᱟᱹᱢᱤᱭᱟ, ᱯᱷᱟᱝᱥᱚᱱ ᱞᱮ ᱠᱚᱨᱟᱣ ᱛᱟᱦᱮᱱᱟ᱾ ᱚᱸᱰᱮ ᱩᱱᱩᱢ ᱦᱩᱭᱩᱜᱼᱟ᱾ ᱟᱠᱚ ᱠᱚ ᱥᱮᱱᱚᱜᱼᱟ ᱱᱮᱭᱟᱭ ᱛᱮ ᱨᱟᱭᱨᱚᱝᱯᱩᱨ ᱛᱮ᱾ ᱵᱤᱨᱟᱴ ᱢᱩᱥᱤᱝ ᱱᱟ ᱢᱩᱥᱤᱝ ᱢᱮᱱ ᱫᱤᱥᱚᱢ ᱨᱮ ᱨᱚᱜᱷᱩᱱᱟᱛᱷ ᱢᱩᱨᱢᱩ ᱟᱵᱚᱣᱟᱜ ᱫᱤᱥᱚᱢ ᱠᱚ ᱢᱟ ᱜᱚᱢᱠᱮ ᱠᱚᱣᱟᱜ ᱧᱩᱛᱩᱢ ᱦᱟᱭᱞᱟᱭᱤᱴ ᱦᱩᱭᱩᱜᱼᱟ ᱪᱮᱫ ᱞᱮᱠᱟᱛᱮ? ᱮᱱᱟ ᱞᱟᱹᱞᱟᱹᱭᱟ ᱯᱮ, ᱥᱚᱵ ᱫᱩᱱᱤᱭᱟᱹ ᱠᱚ ᱞᱟᱹᱞᱟᱹᱭᱟ, ᱟᱵᱚ ᱞᱟᱲᱠᱟ ᱠᱚ, ᱥᱟᱱᱛᱟᱲ ᱠᱚ, ᱥᱚᱵ ᱠᱚ ᱞᱟᱹᱞᱟᱹᱭᱟ᱾ ᱚᱸᱰᱮ ᱫᱤᱠᱩ ᱠᱚ ᱱᱤᱭᱟᱹ ᱟᱞᱮᱭᱟᱜ ᱡᱚᱵᱟᱵ, ᱟᱭᱟᱜ ᱢᱩᱦᱟᱹ ᱨᱮ ᱡᱚᱵᱟᱵ ᱞᱮ ᱮᱢᱟ ᱠᱚᱣᱟ᱾ ᱢᱩᱥᱤᱝ ᱱᱟ ᱢᱩᱥᱤᱝ ᱱᱤᱭᱟᱹ ᱦᱩᱭᱩᱜ, ᱮᱱᱫᱤᱭᱟᱹ ᱛᱮ ᱤᱢᱟᱹᱧ ᱠᱟᱡᱽ ᱠᱟᱛᱮ ᱟᱹᱧ ᱡᱚᱦᱟᱨ ᱜᱮ᱾ ᱟᱨ ᱱᱚᱰᱮ ᱡᱚᱛᱚ ᱞᱮ ᱦᱤᱡᱩᱜ ᱛᱮ ᱡᱟᱦᱟᱸ ᱞᱮ ᱧᱮᱞ ᱠᱮᱜᱼᱟ, ᱡᱚᱛᱚ ᱜᱮ ᱥᱚᱦᱚᱡᱳᱜᱽ ᱞᱮ ᱧᱟᱢ ᱠᱮᱜᱼᱟ᱾ ᱟᱨ ᱟᱞᱮ ᱚᱸᱰᱮ ᱢᱤᱫᱴᱟᱝ ᱟᱵᱚᱣᱟᱜ ᱚᱱᱟ ᱟᱹᱫᱤᱵᱟᱹᱥᱤ ᱠᱚᱣᱟᱜ ᱤᱭᱟᱹ, ᱚᱱᱟ ᱠᱚ ᱵᱷᱟᱥᱟ ᱠᱚ, ᱚᱱᱟ ᱠᱚ ᱞᱤᱯᱤ ᱠᱚ, ᱚᱱᱟ ᱠᱚ ᱟᱫ ᱪᱟᱵᱟᱣ ᱠᱟᱱᱟ, ᱚᱱᱟ ᱠᱚᱞᱮ ᱵᱟᱧᱪᱟᱣ ᱫᱟᱲᱮᱭᱟᱜᱼᱟ᱾ ᱚᱱᱟ ᱞᱟᱹᱜᱤᱫ ᱛᱮ ᱢᱤᱫᱴᱟᱝ ᱥᱠᱩᱞ ᱞᱮ ᱠᱷᱩᱞᱟᱹᱣ ᱞᱟᱹᱜᱤᱫ ᱛᱮ, ᱢᱤᱫᱴᱮᱱ ᱯᱟᱴᱷᱥᱟᱞᱟ ᱱᱚᱸᱰᱮ ᱞᱮ ᱠᱷᱩᱞᱟᱹᱣ ᱞᱟᱹᱜᱤᱫ ᱛᱮ, ᱢᱟᱱᱮ ᱱᱚᱸᱰᱮ ᱞᱮ ᱦᱤᱡᱩᱜ ᱞᱮᱱᱟ ᱟᱵᱚ ᱦᱮᱰ ᱚᱯᱷᱤᱥ ᱛᱮ᱾ ᱚᱸᱰᱮ ᱚᱱᱟ ᱤᱭᱟᱹ ᱠᱚᱞᱮ ᱧᱟᱢ ᱠᱮᱜᱼᱟ, ᱥᱟᱨᱴᱤᱯᱷᱤᱠᱮᱴ ᱠᱚᱞᱮ ᱧᱟᱢ ᱠᱮᱜᱼᱟ᱾ ᱚᱸᱰᱮ ᱟᱞᱮ ᱞᱮ ᱠᱩᱨᱩᱢᱩᱴᱩ ᱮᱱᱟ, ᱚᱸᱰᱮ ᱞᱮ ᱠᱟᱛᱮ ᱞᱮ ᱪᱷᱩᱴᱟᱹᱣᱟ, ᱚᱸᱰᱮ ᱡᱟᱦᱟᱸ ᱞᱮᱠᱟ ᱛᱮᱜᱮ ᱞᱮ᱾ ᱟᱪᱪᱷᱟ, ᱦᱮᱰ ᱚᱯᱷᱤᱥ ᱛᱮ ᱡᱟ ᱯᱮ ᱦᱤᱡᱩᱜ ᱞᱮᱱᱟ ᱵᱟᱞᱮᱥᱚᱨ ᱛᱮ, ᱟᱯᱮ ᱪᱮᱫ ᱞᱮᱠᱟ ᱯᱮ ᱟᱫᱟ ᱠᱮᱫᱟ? ᱦᱮᱰ ᱚᱯᱷᱤᱥ ᱨᱮᱱ ᱡᱟ ᱪᱤ ᱢᱮᱱ ᱜᱮ ᱯᱨᱮᱥᱤᱰᱮᱱᱴ, ᱥᱮᱠᱨᱮᱴᱟᱨᱤ ᱠᱚ, ᱟᱹᱵᱤᱱ ᱪᱮᱫ ᱞᱮᱠᱟ ᱵᱤᱱ ᱩᱱᱠᱩ ᱵᱤᱱ ᱟᱴᱠᱟᱨ ᱠᱮᱫ ᱠᱚᱣᱟ? ᱵᱩᱜᱤ ᱪᱮ ᱠᱷᱟᱨᱟᱯ ᱵᱤᱱ ᱟᱴᱠᱟᱨ? ᱵᱩᱜᱤ ᱜᱮ, ᱵᱩᱜᱤ ᱜᱮ, ᱵᱚᱦᱩᱛ ᱵᱚᱲᱤᱭᱟ᱾ ᱟᱹᱵᱤᱱ ᱫᱤᱥᱚᱢ ᱦᱚᱲ ᱠᱚ ᱪᱤᱱᱟ ᱵᱤᱱ ᱠᱟᱡᱤ ᱟᱠᱚᱣᱟ ᱡᱮ ᱠᱟᱜᱮ ᱦᱮᱰ ᱚᱯᱷᱤᱥ ᱨᱮ ᱡᱟ ᱪᱤ ᱢᱮᱱ ᱜᱮ ᱥᱮᱠᱨᱮᱴᱟᱨᱤ, ᱯᱨᱮᱥᱤᱰᱮᱱᱴ ᱠᱚ ᱯᱟᱨᱴᱤ ᱛᱟᱦᱮᱱᱟ, ᱩᱱᱠᱩ ᱫᱚ ᱵᱟᱹᱲᱤᱡ ᱠᱚ ᱯᱟᱨᱴᱤ ᱛᱟᱦᱮᱱᱟ ᱪᱮ ᱠᱷᱟᱨᱟᱯ ᱠᱚ ᱯᱟᱨᱴᱤ ᱛᱟᱦᱮᱱᱟ, ᱪᱤᱱᱟ ᱵᱤᱱ ᱠᱟᱡᱤᱭᱟ? ᱵᱟᱹᱲᱤᱡ ᱠᱚ ᱯᱟᱨᱴᱤ ᱛᱟᱦᱮᱱᱟ, ᱛᱟᱦᱚᱞᱮ ᱥᱚᱦᱚᱡᱳᱜᱽ ᱠᱚ ᱢᱮᱱᱟᱜᱼᱟ, ᱛᱟᱨᱯᱚᱨᱮ ᱡᱚᱛᱚ ᱟᱵᱚ ᱟᱹᱫᱤᱵᱟᱹᱥᱤ ᱨᱮᱭᱟᱜ ᱡᱟᱦᱟᱸ ᱡᱟᱦᱟᱸ ᱵᱨᱟᱧᱪ ᱠᱚ ᱢᱮᱱᱟᱜᱼᱟ, ᱥᱟᱱᱛᱟᱲ ᱦᱚᱸ, ᱞᱟᱲᱠᱟ ᱦᱚᱸ, ᱦᱚᱸ, ᱡᱚᱛᱚ ᱟᱠᱚ ᱡᱚᱛᱚ ᱦᱚᱲ ᱠᱚ ᱥᱚᱦᱚᱡᱳᱜᱽ ᱠᱚ ᱛᱟᱦᱮᱱᱟ᱾ ᱚᱱᱟ ᱞᱟᱹᱜᱤᱫ ᱛᱮ ᱟᱹᱞᱤᱧ ᱫᱚᱞᱤᱧ, ᱚᱱᱟ ᱞᱤᱧ ᱤᱭᱟᱹ ᱠᱚᱣᱟ᱾ ᱛᱟᱨᱯᱚᱨᱮ ᱱᱚᱣᱟ᱾ ᱟᱪᱪᱷᱟ, ᱟᱨ ᱢᱤᱫᱚᱜ ᱞᱤᱧ ᱠᱩᱞᱤ ᱵᱤᱱᱟ, ᱡᱮᱦᱮᱛᱩ ᱢᱮᱪᱚᱨᱰ ᱮᱡᱽ ᱦᱚᱸ ᱛᱟᱱᱟ ᱵᱤᱱ, ᱱᱤᱱᱟ ᱞᱤᱧ ᱠᱩᱞᱤ ᱵᱤᱱᱟ, ᱥᱟᱹᱨᱤᱛᱮ ᱟᱵᱚ ᱥᱟᱱᱛᱟᱲ ᱞᱮᱠᱟ ᱢᱟᱦᱞᱮ ᱢᱩᱸᱰᱟᱹ ᱵᱚ ᱟᱞᱟᱜᱽ ᱜᱮᱭᱟ ᱪᱮ ᱵᱚ ᱢᱤᱫ ᱜᱮᱭᱟ? ᱢᱤᱫ ᱜᱮᱭᱟ ᱵᱚ᱾ ᱠᱤᱱᱟ ᱟᱵᱚᱣᱟᱜ ᱵᱷᱟᱥᱟ ᱠᱚ, ᱚᱱᱟ ᱠᱚ ᱠᱟᱹᱴᱤᱡ ᱠᱟᱹᱴᱤᱡ 80% ᱥᱤᱢᱤᱞᱟᱨᱤᱴᱤ ᱢᱮᱱᱟᱜᱼᱟ᱾ ᱛᱟᱨᱯᱚᱨᱮ ᱵᱚᱸᱜᱟ ᱵᱩᱨᱩ ᱠᱚᱜᱮ ᱟᱯᱮ ᱦᱚᱸ ᱤᱭᱟᱹ ᱯᱮ ᱵᱚᱸᱜᱟᱜᱼᱟ, ᱢᱟᱨᱟᱝ ᱵᱚᱸᱜᱟ ᱯᱮ ᱵᱚᱸᱜᱟᱜᱼᱟ, ᱟᱞᱮ ᱦᱚᱸ ᱢᱟᱨᱟᱝ ᱵᱚᱸᱜᱟ ᱞᱮ ᱵᱚᱸᱜᱟᱜᱼᱟ᱾ ᱟᱨ ᱚᱱᱟ ᱤᱭᱟᱹ ᱠᱚ ᱟᱵᱚ ᱯᱚᱨᱚᱵᱽ ᱠᱚᱜᱮ ᱟᱯᱮ ᱦᱚᱸ ᱯᱮ ᱵᱟᱦᱟ ᱵᱚᱸᱜᱟ ᱯᱮ ᱵᱚᱸᱜᱟᱜᱼᱟ, ᱤᱭᱟᱹ ᱵᱟᱦᱟ ᱯᱚᱨᱚᱵᱽ ᱯᱮ ᱢᱟᱱᱟᱣ ᱛᱤᱧᱟᱹ, ᱟᱞᱮ ᱦᱚᱸ ᱵᱟᱦᱟ ᱵᱚᱸᱜᱟ ᱞᱮ ᱢᱟᱱᱟᱣ ᱛᱤᱧᱟᱹ᱾ ᱛᱟᱨ ᱢᱟᱜᱽ ᱤᱭᱟᱹ ᱵᱚᱸᱜᱟ, ᱚᱱᱟ ᱦᱚᱸ ᱟᱞᱮ ᱦᱚᱸ ᱤᱭᱟᱹ ᱠᱟᱱᱟ, ᱟᱯᱮ ᱦᱚᱸ ᱤᱭᱟᱹ ᱠᱟᱱᱟ᱾ ᱟᱪᱪᱷᱟ᱾ ᱛᱮᱬᱩ ᱟᱵᱚᱣᱟᱜ ᱥᱤᱢᱤᱞᱟᱨᱤᱴᱤ ᱫᱚ ᱢᱮᱱᱟᱜ ᱜᱮᱭᱟ᱾ ᱟᱪᱪᱷᱟ, ᱱᱮᱱ ᱫᱤᱥᱚᱢ ᱨᱮ ᱡᱟ ᱧᱮᱞᱚᱜ ᱠᱟᱱᱟ, ᱥᱟᱱᱛᱟᱲ ᱞᱟᱲᱠᱟ ᱢᱟᱦᱞᱮ ᱢᱩᱸᱰᱟᱹ ᱠᱚ ᱵᱷᱮᱜᱟᱨ ᱵᱷᱮᱜᱟᱨ ᱠᱮᱱᱛᱮ ᱫᱤᱠᱩ ᱠᱚᱣᱟᱜ ᱠᱟᱡᱤ ᱛᱮ ᱥᱮᱱ ᱠᱮᱫ ᱛᱮ, ᱟᱞᱟᱜᱽ ᱟᱞᱟᱜᱽ ᱥᱚᱝᱜᱚᱴᱷᱚᱱ ᱠᱚ ᱵᱟᱭ ᱪᱤ ᱵᱚᱱ ᱛᱟᱱᱟ, ᱟᱞᱟᱜᱽ ᱟᱞᱟᱜᱽ ᱥᱚᱝᱜᱚᱴᱷᱚᱱ ᱵᱟᱭ ᱠᱮᱫ ᱛᱮ ᱟᱵᱚ ᱠᱚ ᱵᱷᱮᱜᱟᱨ ᱵᱚᱱ ᱛᱟᱱᱟ, ᱮᱱᱛᱮ ᱫᱤᱠᱩ ᱠᱚ ᱯᱷᱟᱭᱫᱟ ᱠᱚ ᱤᱫᱤᱭᱮᱫ ᱛᱟᱱᱟ᱾ ᱱᱤᱱᱟ ᱞᱟᱹᱜᱤᱫ ᱛᱮ ᱟᱹᱵᱤᱱ ᱦᱚᱲ ᱠᱚ ᱡᱟᱜᱽᱨᱚᱱ ᱞᱟᱹᱜᱤᱫ ᱪᱮᱫᱟᱜ ᱵᱤᱱ ᱠᱟᱡᱤᱭᱮ? ᱟᱪᱪᱷᱟ, ᱦᱚᱲ ᱠᱚ ᱡᱟᱜᱽᱨᱚᱱ ᱞᱟᱹᱜᱤᱫ ᱢᱮᱱ ᱫᱟᱲᱮᱭᱟᱜᱼᱟ, ᱟᱵᱚᱣᱟᱜ ᱥᱚᱢᱟᱡᱽ ᱨᱮᱭᱟᱜ ᱨᱤᱛᱤ ᱨᱮᱣᱟᱡᱽ ᱮᱱᱟ ᱥᱚᱢᱟᱡᱽ ᱠᱷᱚᱱ ᱮᱱᱟ ᱜᱮ ᱵᱩᱜᱤ ᱜᱮᱭᱟ᱾ ᱮᱴᱟᱜ ᱛᱮ ᱢᱮᱥᱮ ᱨᱮ ᱫᱚᱠᱚ ᱵᱟᱵᱩ ᱫᱚᱠᱚ ᱢᱮᱱ ᱠᱮᱭᱟ ᱪᱟᱠᱟᱴ ᱡᱟᱹᱛᱤ, ᱟᱞᱮ ᱫᱚᱠᱚ ᱢᱮᱱᱮᱭᱟ ᱪᱟᱠᱟᱴ ᱡᱟᱹᱛᱤ, ᱢᱟᱱᱮ ᱪᱤᱴᱤᱝ ᱵᱟᱡᱽ ᱡᱟᱹᱛᱤ ᱠᱚ᱾ ᱟᱫᱚ ᱡᱟᱦᱟᱸ ᱠᱚᱫᱚ ᱥᱳᱥᱚᱱ ᱡᱟᱹᱛᱤ, ᱮᱱ ᱦᱤᱥᱟᱹᱵ ᱛᱮ ᱟᱠᱚᱣᱟᱜ ᱦᱚᱨ ᱤᱭᱟᱹ ᱛᱮᱫᱚ ᱟᱞᱚᱯᱮ ᱥᱮᱱᱟ, ᱟᱵᱚᱣᱟᱜ ᱱᱤᱡᱮᱨᱟᱜ ᱯᱚᱨᱚᱢᱯᱚᱨᱟ ᱠᱚᱵᱚ ᱪᱮᱫ ᱞᱮᱠᱟ ᱫᱚᱦᱚ ᱫᱟᱲᱮᱭᱟᱜᱼᱟ, ᱚᱱᱟ ᱠᱚᱵᱚ ᱪᱮᱥᱴᱟᱭᱟ᱾ ᱚᱱᱟ ᱞᱟᱹᱜᱤᱫ ᱛᱮ ᱟᱵᱚᱣᱟᱜ ᱱᱤᱡᱮᱨᱟᱜ ᱜᱮ ᱵᱩᱜᱤᱭᱟ᱾ ᱟᱭᱢᱟ ᱥᱟᱨᱦᱟᱣ ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ, ᱵᱟᱞᱮᱥᱚᱨ ᱠᱷᱚᱱᱟᱜ ᱡᱟᱦᱟᱸ ᱠᱚ ᱦᱮᱡ ᱥᱮᱴᱮᱨ ᱟᱠᱟᱱᱟ ᱱᱩᱠᱩ ᱜᱚᱢᱠᱮ ᱛᱮᱠᱚ᱾ ᱛᱚᱵᱮ ᱠᱷᱟᱱ ᱛᱮᱦᱮᱧ ᱱᱟᱜ ᱦᱮᱰ ᱚᱯᱷᱤᱥ ᱠᱷᱚᱱᱟᱜ ᱟᱯᱷᱤᱞᱮᱥᱚᱱ ᱠᱚ ᱤᱫᱤ ᱠᱟᱛᱮ, ᱵᱤᱳ ᱨᱮᱱᱟᱝ ᱠᱚ ᱟᱨ ᱚᱞ ᱤᱛᱩᱱ ᱟᱥᱲᱟ ᱠᱚ ᱨᱮᱱᱟᱜ ᱟᱯᱷᱤᱞᱮᱥᱚᱱ ᱠᱚ ᱤᱫᱤ ᱠᱟᱛᱮ ᱟᱹᱰᱤ ᱨᱟᱹᱥᱠᱟᱹ ᱛᱮᱠᱚ ᱥᱮᱱᱚᱜ ᱠᱟᱱᱟ ᱥᱟᱱᱟᱢ ᱫᱤᱥᱚᱢ ᱦᱚᱲ ᱠᱚᱜᱮ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱫ ᱛᱟᱞᱢᱟ ᱠᱷᱚᱱᱟᱜ ᱡᱚᱲᱟᱣ ᱥᱟᱞᱟᱜ ᱡᱚᱲᱟᱣ ᱵᱚ ᱛᱟᱦᱮᱱᱟ, ᱠᱟᱛᱷᱟ ᱵᱚ ᱵᱟᱲᱟᱭᱟ ᱟᱨ ᱵᱟᱦᱨᱮ ᱠᱚᱨᱮ ᱟᱹᱣᱲᱤ ᱥᱟᱹᱣᱲᱤ ᱟᱹᱛᱷᱟᱹᱣᱲᱤ ᱵᱟᱵᱚ ᱢᱮᱱᱟ᱾ ᱟᱹᱛᱷᱟᱹᱣᱲᱤ ᱡᱩᱫᱤ ᱵᱚ ᱢᱮᱱᱟ, ᱟᱵᱚᱨᱮᱱ ᱜᱟᱬᱟ ᱠᱚ ᱚᱥᱩᱵᱤᱫᱷᱟ ᱞᱟᱹᱜᱤᱫ ᱜᱮ ᱚᱱᱟ ᱠᱟᱛᱷᱟ ᱠᱚᱫᱚ ᱵᱚ ᱨᱚᱲᱟ᱾ ᱢᱟ ᱛᱚᱵᱮ ᱠᱷᱟᱱ ᱛᱮᱦᱮᱧ ᱫᱚ ᱥᱟᱱᱟᱢ ᱠᱚᱜᱮ ᱥᱟᱶᱛᱟ ᱥᱟᱜᱟᱲ ᱯᱟᱦᱴᱟ ᱥᱮᱱ ᱠᱷᱚᱱᱟᱜ ᱡᱚᱦᱟᱨ᱾